ᱥᱟᱱᱟᱢ ᱜᱟᱛᱮ ᱠᱚ ᱥᱟᱹᱜᱩᱱ ᱫᱟᱨᱟᱢ ᱮᱵᱷᱮᱱ ᱴᱮᱠ ᱪᱮᱱᱮᱞ ᱛᱮ᱾ ᱛᱚᱵᱮ ᱛᱮᱦᱮᱧ ᱫᱚ ᱡᱟᱣ ᱫᱤᱱ ᱞᱮᱠᱟᱜᱮ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱛᱚ ᱱᱚᱣᱟ ᱵᱷᱤᱰᱤᱭᱳ ᱨᱮᱫᱚ ᱢᱟᱭᱠᱨᱳᱥᱚᱯᱷᱴ ᱯᱟᱣᱟᱨ ᱯᱚᱭᱮᱱᱴ ᱨᱮ AI features, ᱢᱮᱱᱫᱚ ᱟᱨᱴᱤᱯᱷᱤᱥᱤᱭᱟᱞ ᱤᱱᱴᱮᱞᱤᱡᱮᱱᱥ ᱨᱮᱭᱟᱜ ᱵᱟᱨᱭᱟ ᱯᱷᱤᱪᱟᱨᱥ ᱤᱧ ᱞᱟᱹᱭ ᱟᱯᱮ ᱱᱚᱣᱟ ᱵᱷᱤᱰᱤᱭᱳ ᱨᱮᱫᱚ᱾ ᱛᱚ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱫᱮᱞᱟ ᱛᱚᱵᱮ ᱞᱮᱯᱴᱚᱯ ᱥᱠᱨᱤᱱ ᱛᱤᱧ ᱤᱫᱤᱭᱮᱫ ᱯᱮᱭᱟ᱾ ᱛᱚ ᱜᱟᱛᱮ ᱠᱚ, ᱱᱚᱜᱼᱚᱭ ᱱᱟᱦᱟᱜ ᱢᱟᱭᱠᱨᱳᱥᱚᱯᱷᱴ ᱯᱟᱣᱟᱨ ᱯᱚᱭᱮᱱᱴ ᱞᱤᱧ ᱳᱯᱚᱱ ᱟᱠᱟᱫᱼᱟ ᱟᱨ ᱱᱚᱰᱮ ᱯᱮᱭᱟ ᱥᱞᱟᱭᱤᱰ ᱞᱤᱧ ᱤᱫᱤ ᱟᱠᱟᱫ ᱠᱚᱣᱟ᱾ ᱛᱚ ᱱᱚᱝᱠᱟ ᱞᱤᱧ ᱚᱞ ᱟᱠᱟᱫᱼᱟ᱾ ᱛᱚ ᱱᱤᱛᱚᱜ ᱱᱚᱢᱵᱚᱨ 1 ᱨᱮ ᱱᱟᱦᱟᱜ ᱵᱚᱱ ᱧᱮᱞᱟ ᱰᱤᱡᱟᱭᱱᱚᱨ᱾ ᱰᱤᱡᱟᱭᱱᱚᱨ ᱫᱚ ᱱᱚᱜᱼᱚᱭ ᱰᱤᱡᱟᱭᱤᱱ ᱴᱮᱵ ᱨᱮ ᱠᱞᱤᱠ ᱠᱟᱛᱮᱱ ᱱᱚᱜᱼᱚ ᱱᱚᱰᱮ ᱱᱟᱦᱟᱜ ᱱᱚᱜᱼᱚᱭ ᱰᱤᱡᱟᱭᱱᱚᱨ, ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ ᱰᱤᱡᱟᱭᱱᱚᱨ᱾ ᱱᱚᱣᱟ ᱫᱚ ᱤᱱᱥᱟᱨᱴ ᱨᱮ ᱪᱟᱞᱟᱣ ᱠᱟᱛᱮ ᱱᱚᱜᱼᱚ ᱱᱚᱰᱮ ᱜᱮᱴ ᱮᱰ-ᱤᱱᱥ᱾ ᱡᱩᱫᱤ ᱱᱚᱰᱮ ᱵᱟᱭ ᱛᱟᱦᱮᱸ ᱠᱚᱜᱼᱟ ᱰᱤᱡᱟᱭᱤᱱ ᱴᱮᱵ ᱨᱮ ᱱᱚᱰᱮ ᱰᱤᱡᱟᱭᱱᱚᱨ, ᱮᱱᱠᱷᱟᱱ ᱫᱚ ᱤᱱᱥᱟᱨᱴ ᱴᱮᱵ ᱨᱮ ᱪᱟᱞᱟᱣ ᱠᱟᱛᱮ ᱱᱚᱰᱮ ᱜᱮᱴ ᱤᱱᱥ ᱠᱷᱚᱱ ᱦᱚᱸᱯᱮ ᱤᱭᱟᱹ ᱫᱟᱲᱮᱭᱟᱜᱼᱟ᱾ ᱛᱚ ᱜᱮᱴ ᱤᱱᱥ ᱨᱮ ᱟᱹᱰᱤᱜᱟᱱ ᱡᱤᱱᱤᱥ ᱦᱚᱸ ᱢᱮᱱᱟᱜᱼᱟ ᱱᱚᱰᱮ, ᱚᱱᱞᱟᱭᱤᱱ ᱛᱮ ᱟᱹᱰᱤᱜᱟᱱ ᱯᱮ ᱮᱰ ᱤᱱ ᱫᱟᱲᱮᱭᱟᱜᱼᱟ᱾ ᱛᱚ ᱟᱨᱦᱚᱸ ᱟᱹᱰᱤᱜᱟᱱ ᱰᱤᱡᱟᱭᱤᱱ ᱯᱮ ᱰᱤᱡᱟᱭᱤᱱ ᱫᱟᱲᱮᱭᱟᱜᱼᱟ, ᱱᱚᱰᱮ ᱟᱹᱰᱤ ᱞᱮᱠᱟ ᱢᱮᱱᱟᱜᱼᱟ᱾ ᱱᱚᱣᱟ ᱣᱮᱵ ᱵᱷᱤᱣᱟᱨ, ᱱᱚᱣᱟ ᱢᱟᱭᱠᱨᱳᱥᱚᱯᱷᱴ ᱯᱟᱣᱟᱨ ᱯᱚᱭᱮᱱᱴ ᱨᱮ ᱢᱟᱭᱠᱨᱳᱥᱚᱯᱷᱴ ᱮᱡᱽ ᱵᱨᱟᱣᱡᱟᱨ ᱟᱨ ᱵᱟᱝᱠᱷᱟᱱ ᱜᱩᱜᱩᱞ ᱠᱨᱳᱢ ᱮᱢᱟᱱ ᱠᱚ ᱱᱚᱰᱮ ᱵᱚᱱ ᱤᱱᱥᱟᱨᱴ ᱫᱟᱲᱮᱭᱟᱜᱼᱟ, ᱟᱹᱜᱩ ᱫᱟᱲᱮᱭᱟᱜᱼᱟ ᱵᱚᱱ, ᱯᱩᱨᱟᱹ ᱵᱚᱱ ᱵᱨᱟᱣᱡᱤᱝ ᱫᱟᱲᱮᱭᱟᱜᱼᱟ᱾ ᱛᱚ ᱱᱚᱣᱟ ᱠᱚ ᱢᱮᱱᱟᱜᱼᱟ, ᱞᱚᱜᱤᱱ ᱠᱟᱛᱮᱱ ᱱᱚᱰᱮ ᱵᱚᱱ ᱤᱱᱥᱟᱨᱴ ᱫᱟᱲᱮᱭᱟᱜᱼᱟ᱾ ᱛᱚ ᱱᱚᱜᱼᱚ ᱱᱟ ᱱᱟᱦᱟᱜ ᱰᱤᱡᱟᱭᱱᱚᱨ ᱯᱮ ᱧᱮᱞ ᱠᱮᱫ ᱛᱟᱵᱚᱱᱟ᱾ ᱱᱚᱰᱮ ᱰᱤᱡᱟᱭᱱᱚᱨ ᱟᱨ ᱢᱤᱫᱴᱟᱝ ᱥᱟᱯᱳᱡᱽ ᱢᱤᱫᱴᱟᱝ ᱤᱱᱥᱟᱨᱴ ᱟᱹᱞᱤᱧ ᱯᱤᱠᱪᱚᱨ ᱱᱚᱰᱮ ᱱᱟᱦᱟᱜ ᱟᱵᱚ ᱮᱵᱷᱮᱱ ᱴᱮᱠ ᱨᱮᱭᱟᱜ ᱜᱮ ᱱᱟᱦᱟᱜ ᱞᱳᱜᱳ ᱱᱟᱦᱟᱜ ᱟᱭᱠᱚᱱ ᱱᱟᱦᱟᱜ ᱞᱤᱧ ᱤᱱᱥᱟᱨᱴ ᱮᱜᱼᱟ᱾ ᱤᱱᱥᱟᱨᱴ ᱠᱟᱛᱮᱱ ᱱᱚᱰᱮ ᱟᱵᱚ ᱵᱚᱱ ᱠᱨᱚᱯ ᱫᱟᱲᱮᱭᱟᱜᱼᱟ᱾ ᱱᱚᱜᱼᱚ ᱱᱚᱰᱮ ᱠᱨᱚᱯ ᱚᱯᱥᱚᱱ ᱢᱮᱱᱟᱜᱼᱟ᱾ ᱱᱚᱰᱮ 1:1 ᱱᱚᱣᱟ ᱵᱚᱱ ᱠᱨᱚᱯ ᱫᱟᱲᱮᱭᱟᱜᱼᱟ᱾ ᱛᱚ ᱧᱮᱞ ᱛᱟᱵᱚᱱ ᱯᱮ, ᱱᱚᱜᱼᱚᱭ ᱱᱚᱣᱟ ᱞᱤᱧ ᱤᱱᱥᱟᱨᱴ ᱠᱮᱫ ᱠᱷᱟᱱ ᱚᱴᱳᱢᱮᱴᱤᱠ ᱱᱚᱣᱟ ᱰᱤᱡᱟᱭᱤᱱ ᱢᱤᱫᱴᱟᱝ ᱚᱴᱳᱢᱮᱴᱤᱠ AI, artificial intelligent ᱮ ᱱᱚᱣᱟᱭ ᱰᱤᱡᱟᱭᱤᱱ ᱠᱮᱫᱟ ᱚᱴᱳᱢᱮᱴᱤᱠ᱾ ᱱᱚᱜᱼᱚ ᱱᱚᱝᱠᱟ ᱦᱤᱡᱩᱜ ᱠᱟᱱᱟ, ᱱᱚᱜᱼᱚ ᱱᱚᱝᱠᱟ, ᱢᱟᱱᱮ ᱯᱷᱤᱣ ᱢᱳᱢᱮᱱᱴ ᱟᱨ ᱵᱟᱝ 1 ᱢᱤᱱᱤᱴ ᱨᱮᱜᱮ ᱡᱚᱛᱚᱣᱟᱜ ᱵᱚᱱ ᱰᱤᱡᱟᱭᱤᱱ ᱜᱚᱫ ᱠᱟᱜᱼᱟ, ᱟᱨ ᱵᱟᱝ 1 ᱥᱮᱠᱮᱱᱰ ᱨᱮᱜᱮ ᱱᱚᱣᱟ ᱰᱤᱡᱟᱭᱤᱱᱚᱜ ᱠᱟᱱᱟ᱾ ᱯᱮ ᱧᱮᱞ ᱠᱮᱫ ᱛᱟᱵᱚᱱᱟ ᱱᱚᱜᱼᱚᱭ, ᱱᱚᱜᱼᱚ ᱱᱚᱝᱠᱟ᱾ ᱟᱨᱦᱚᱸ ᱱᱚᱣᱟ ᱦᱚᱸ ᱡᱩᱫᱤ ᱵᱚᱱ ᱰᱤᱡᱟᱭᱤᱱᱟ, ᱱᱚᱰᱮ ᱦᱚᱸ ᱚᱴᱳᱢᱮᱴᱤᱠ ᱰᱤᱡᱟᱭᱤᱱᱚᱨ ᱱᱚᱜᱼᱚᱭ ᱱᱚᱝᱠᱟᱭ ᱫᱮᱠᱷᱟᱣᱟ᱾ ᱱᱚᱜᱼᱚ ᱱᱚᱝᱠᱟ, ᱱᱚᱝᱠᱟ ᱵᱚᱱ ᱰᱤᱡᱟᱭᱤᱱ ᱫᱟᱲᱮᱭᱟᱜᱼᱟ᱾ ᱱᱚᱜᱼᱚ ᱱᱚᱝᱠᱟ, ᱱᱚᱝᱠᱟ ᱵᱮᱠᱜᱨᱟᱣᱩᱱᱰ ᱵᱚᱱ ᱰᱤᱡᱟᱭᱤᱱ ᱫᱟᱲᱮᱭᱟᱜᱼᱟ᱾ ᱱᱚᱜᱼᱚ ᱱᱚᱝᱠᱟ ᱵᱚᱱ ᱧᱮᱞᱮᱫ ᱛᱟᱵᱚᱱ ᱯᱮ᱾ ᱟᱨᱚ ᱱᱚᱰᱮ ᱥᱤ ᱢᱳᱨ ᱨᱮᱵᱚᱱ ᱰᱤᱡᱟᱭᱤᱱ ᱫᱟᱲᱮᱭᱟᱜᱼᱟ᱾ ᱛᱚ ᱱᱚᱣᱟ ᱯᱮ ᱧᱮᱞ ᱠᱮᱫ ᱛᱟᱵᱚᱱᱟ᱾ ᱛᱚ ᱱᱚᱜᱼᱚ ᱱᱚᱝᱠᱟ ᱵᱚᱱ ᱰᱤᱡᱟᱭᱤᱱ ᱫᱟᱲᱮᱭᱟᱜᱼᱟ ᱱᱚᱝᱠᱟ᱾ ᱛᱚ ᱟᱨ ᱢᱤᱫᱴᱟᱝ ᱡᱤᱱᱤᱥ ᱦᱩᱭᱱᱟ, ᱱᱚᱜᱼᱚ ᱱᱚᱰᱮ ᱯᱤᱠᱪᱟᱨ ᱯᱷᱚᱨᱢᱮᱴ ᱨᱮ ᱟᱹᱰᱤ ᱜᱟᱱ ᱡᱤᱱᱤᱥ ᱢᱮᱱᱟᱜᱼᱟ᱾ ᱨᱤᱢᱩᱵᱷ ᱵᱮᱠᱜᱨᱟᱣᱩᱱᱰ ᱦᱚᱸᱵᱚᱱ ᱨᱤᱢᱩᱵᱷ ᱫᱟᱲᱮᱭᱟᱜᱼᱟ, ᱠᱚᱨᱮᱠᱥᱚᱱ ᱫᱟᱲᱮᱭᱟᱜᱼᱟ ᱵᱚᱱ, ᱠᱚᱞᱚᱨ ᱵᱚᱱ ᱤᱭᱟᱹ ᱫᱟᱲᱮᱭᱟᱜᱼᱟ᱾ ᱱᱚᱣᱟ ᱢᱟᱭᱠᱨᱳᱥᱚᱯᱷᱴ ᱯᱟᱣᱟᱨᱯᱚᱭᱮᱱᱴ ᱨᱮ ᱱᱚᱣᱟ ᱨᱮᱭᱟᱜ ᱦᱚᱸ ᱠᱤᱪᱷᱩ ᱵᱷᱤᱰᱤᱭᱳᱧ ᱵᱮᱱᱟᱣ ᱠᱟᱜᱼᱟ, ᱧᱮᱞ ᱛᱟᱵᱚᱱ ᱯᱮ ᱱᱟᱦᱟᱜ᱾ ᱴᱨᱟᱱᱥᱯᱟᱨᱮᱱᱥᱤ, ᱯᱤᱠᱪᱟᱨ ᱱᱚᱣᱟ ᱯᱤᱠᱪᱟᱨ ᱦᱚᱸᱵᱚᱱ ᱪᱮᱧᱡᱽ ᱫᱟᱲᱮᱭᱟᱜᱼᱟ, ᱨᱤᱥᱮᱴ ᱦᱚᱸᱵᱚᱱ ᱨᱤᱥᱮᱴ ᱫᱟᱲᱮᱭᱟᱜᱼᱟ ᱯᱤᱠᱪᱟᱨ᱾ ᱟᱨ ᱱᱚᱰᱮ ᱯᱤᱠᱪᱟᱨ ᱤᱯᱷᱮᱠᱴ ᱱᱚᱰᱮ ᱟᱹᱰᱤ ᱜᱟᱱ ᱢᱮᱱᱟᱜᱼᱟ᱾ ᱱᱚᱰᱮ ᱱᱚᱝᱠᱟ ᱦᱚᱸᱵᱚᱱ ᱤᱭᱟᱹ ᱫᱟᱲᱮᱭᱟᱜᱼᱟ, ᱱᱚᱝᱠᱟ ᱦᱚᱸᱵᱚᱱ ᱮᱢ ᱫᱟᱲᱮᱭᱟᱜᱼᱟ, ᱯᱤᱠᱪᱟᱨ ᱵᱚᱨᱰᱟᱨ ᱦᱚᱸᱵᱚᱱ ᱮᱢ ᱫᱟᱲᱮᱭᱟᱜᱼᱟ᱾ ᱟᱨᱦᱚᱸ ᱯᱤᱠᱪᱟᱨ ᱤᱯᱷᱮᱠᱴ ᱦᱚᱸ ᱱᱚᱰᱮ ᱟᱹᱰᱤ ᱪᱮᱦᱨᱟ 3D effect ᱦᱚᱸᱵᱚᱱ ᱮᱢ ᱫᱟᱲᱮᱭᱟᱜᱼᱟ ᱵᱚᱱ, ᱱᱚᱝᱠᱟ ᱦᱚᱸᱵᱚᱱ ᱤᱭᱟᱹ ᱫᱟᱲᱮᱭᱟᱜᱼᱟ᱾ ᱯᱤᱠᱪᱟᱨ ᱞᱮᱟᱣᱩᱴ, ᱛᱚ ᱟᱹᱰᱤᱜᱟᱱ ᱡᱤᱱᱤᱥ ᱦᱚᱸ ᱢᱮᱱᱟᱜᱼᱟ ᱱᱚᱰᱮ᱾ ᱛᱚ ᱱᱚᱣᱟ ᱯᱮ ᱧᱮᱞ ᱠᱮᱫ ᱛᱟᱵᱚᱱᱟ, ᱱᱚᱜᱼᱚ ᱱᱚᱝᱠᱟ AI design ᱟᱨ ᱵᱟᱝ ᱟᱨᱴᱤᱯᱷᱤᱥᱤᱭᱟᱞ ᱰᱤᱡᱟᱭᱤᱱ ᱦᱚᱛᱮᱛᱮ ᱢᱟᱭᱠᱨᱳᱥᱚᱯᱷᱴ ᱯᱟᱣᱟᱨᱯᱚᱭᱮᱱᱴ ᱨᱮ ᱚᱴᱳᱢᱮᱴᱤᱠ ᱵᱚᱱ ᱰᱤᱡᱟᱭᱤᱱ ᱫᱟᱲᱮᱭᱟᱜᱼᱟ ᱢᱤᱫ ᱫᱷᱟᱣ ᱠᱞᱤᱠ ᱨᱮᱜᱮ᱾ ᱟᱨ ᱛᱚ ᱚᱱᱟ ᱛᱟᱭᱚᱢ ᱱᱤᱛᱚᱜ ᱫᱚᱵᱚᱱ ᱧᱮᱞᱟ ᱱᱚᱢᱵᱚᱨ 2 ᱨᱮ, ᱱᱚᱢᱵᱚᱨ 2 AI features Microsoft PowerPoint ᱨᱮᱭᱟᱜ, ᱚᱱᱟ ᱦᱩᱭᱩᱜ ᱠᱟᱱᱟ ᱚᱴᱳ ᱠᱮᱯᱥᱚᱱ᱾ ᱚᱴᱳ ᱠᱮᱯᱥᱚᱱ ᱱᱚᱰᱮ ᱥᱞᱟᱭᱤᱰ ᱥᱳ ᱪᱮᱛᱟᱱ ᱴᱮᱵ ᱨᱮᱵᱚᱱ ᱠᱞᱤᱠ ᱠᱷᱟᱱ ᱱᱚᱜᱼᱚ ᱱᱚᱰᱮ ᱦᱤᱡᱩᱜ ᱠᱟᱱᱟ᱾ ᱱᱚᱰᱮ ᱡᱩᱫᱤ ᱟᱱᱪᱮᱠ ᱛᱟᱦᱮᱸ ᱠᱚᱜᱼᱟ, ᱱᱚᱰᱮ ᱪᱮᱠ ᱟᱵᱚᱱ ᱱᱚᱣᱟ ᱵᱚᱠᱥ ᱨᱮ᱾ ᱛᱚ ᱱᱚᱰᱮ ᱯᱮ ᱧᱮᱞ ᱠᱮᱫ ᱛᱟᱵᱚᱱᱟ᱾ ᱛᱚ ᱱᱚᱰᱮ, ᱱᱚᱜᱼᱚ ᱱᱚᱰᱮ ᱢᱮᱱᱟᱜᱼᱟ ᱥᱟᱵ ᱴᱟᱭᱴᱮᱞ, ᱱᱚᱜᱼᱚ ᱱᱚᱰᱮ ᱞᱮᱝᱜᱩᱭᱮᱡᱽ ᱢᱮᱱᱟᱜᱼᱟ᱾ ᱱᱚᱰᱮ ᱟᱵᱚ ᱯᱩᱭᱞᱩ ᱫᱚ ᱤᱝᱞᱤᱥ ᱱᱟᱦᱟᱜ ᱵᱚᱱ ᱤᱭᱟᱹᱭᱟ, ᱤᱝᱞᱤᱥ᱾ ᱱᱚᱰᱮ ᱟᱹᱰᱤᱜᱟᱱ ᱞᱮᱝᱜᱩᱭᱮᱡᱽ ᱢᱮᱱᱟᱜᱼᱟ᱾ ᱱᱚᱜᱼᱚᱭ ᱱᱩᱠᱩ ᱫᱚ ᱡᱚᱛᱚ ᱟᱠᱚᱣᱟᱜ ᱯᱟᱹᱨᱥᱤ ᱟᱨ ᱪᱤᱠᱤ ᱠᱚ ᱰᱮᱵᱷᱞᱚᱯ ᱟᱠᱟᱫ, ᱚᱱᱟᱛᱮ ᱱᱩᱠᱩᱣᱟᱜ audio to text auto caption ᱡᱮᱱᱟᱨᱮᱴᱚᱜ ᱠᱟᱱᱟ, ᱴᱮᱠᱥᱴ ᱴᱩ ᱚᱰᱤᱭᱳ ᱦᱚᱸ ᱡᱮᱱᱟᱨᱮᱴᱚᱜ ᱠᱟᱱᱟ, ᱱᱩᱠᱩ ᱠᱚ ᱰᱮᱵᱷᱞᱚᱯ ᱟᱠᱟᱫᱼᱟ᱾ ᱛᱚ ᱱᱤᱛᱚᱜ ᱫᱚ ᱟᱵᱚ ᱤᱝᱞᱤᱥ ᱵᱚᱱ ᱧᱮᱞᱟ ᱪᱮ ᱚᱠᱟ ᱞᱮᱠᱟ ᱚᱴᱳ ᱠᱮᱯᱥᱚᱱ ᱱᱚᱣᱟ ᱢᱟᱭᱠᱨᱳᱥᱚᱯᱷᱴ ᱯᱟᱣᱟᱨᱯᱚᱭᱮᱱᱴ 365 ᱨᱮᱵᱚᱱ ᱵᱮᱵᱚᱦᱟᱨᱟ, ᱚᱴᱳ ᱠᱮᱯᱥᱚᱱ ᱤᱭᱩᱡᱽ ᱟᱵᱚᱱ, ᱚᱱᱟ ᱜᱮ ᱱᱟᱦᱟᱜ ᱤᱧ ᱞᱟᱹᱭ ᱟᱯᱮᱭᱟ᱾ ᱛᱚ ᱱᱚᱜᱼᱚ ᱱᱚᱝᱠᱟ, ᱟᱨ ᱱᱚᱰᱮ ᱢᱟᱭᱠᱨᱳᱯᱷᱳᱱ ᱞᱤᱧ ᱤᱭᱟᱹ ᱟᱠᱟᱫᱼᱟ᱾ ᱛᱚ ᱱᱤᱛᱚᱜ ᱟᱵᱚ ᱱᱚᱜᱼᱚ ᱱᱚᱰᱮ ᱠᱷᱚᱱ ᱵᱚᱱ ᱤᱭᱟᱹ ᱫᱟᱲᱮᱭᱟᱜᱼᱟ, ᱯᱷᱨᱚᱢ ᱵᱤᱜᱤᱱᱤᱝ ᱠᱷᱚᱱ᱾ ᱱᱟᱦᱟᱜ ᱯᱮᱭᱟ ᱥᱞᱟᱭᱤᱰ ᱞᱤᱧ ᱤᱫᱤ ᱟᱠᱟᱫ ᱠᱚᱣᱟ, ᱟᱨ ᱵᱟᱝᱠᱷᱟᱱ ᱫᱚ ᱱᱚᱜᱼᱚ ᱱᱚᱰᱮ ᱠᱷᱚᱱ ᱵᱚ ᱥᱞᱟᱭᱤᱰ ᱥᱳ ᱵᱚᱱ ᱧᱮᱞ ᱫᱟᱲᱮᱭᱟᱜᱼᱟ, ᱟᱨ ᱵᱟᱝᱠᱷᱟᱱ ᱫᱚ ᱥᱚᱨᱴᱠᱟᱴ ᱠᱤ F5 press ᱠᱟᱛᱮ ᱦᱚᱸᱵᱚᱱ ᱧᱮᱞ ᱫᱟᱲᱮᱭᱟᱜᱼᱟ᱾ ᱛᱚ ᱱᱚᱰᱮ F5 ᱠᱤ ᱱᱟᱦᱟᱜ ᱞᱤᱧ ᱯᱨᱮᱥ ᱮᱜᱼᱟ᱾ ᱯᱨᱮᱥ ᱠᱟᱛᱮ ᱱᱤᱛᱚᱜ ᱱᱚᱜᱼᱚ ᱱᱚᱰᱮ ᱦᱮᱡ ᱮᱱᱟ᱾ ᱛᱚ ᱱᱚᱰᱮ ᱱᱤᱛᱚᱜ ᱞᱤᱧ ᱯᱟᱲᱦᱟᱣᱱᱟ ᱱᱚᱜᱼᱚ ᱱᱚᱣᱟ ᱤᱝᱞᱤᱥ ᱛᱮ, ᱮᱵᱷᱮᱱ ᱴᱮᱠ᱾ ᱱᱚᱣᱟ ᱚᱱᱠᱟ ᱵᱟᱭ ᱤᱭᱟᱹ ᱫᱟᱲᱮᱭᱟᱜ ᱠᱟᱱᱟ᱾ ᱛᱚ ᱱᱚᱰᱮ ᱢᱟᱭᱠᱨᱳᱥᱚᱯᱷᱴ ᱚᱯᱷᱤᱥ, ᱜᱨᱟᱯᱷᱤᱠᱥ ᱰᱤᱡᱟᱭᱤᱱ, ᱴᱮᱠᱱᱳᱞᱚᱡᱤ, ᱛᱚ ᱱᱚᱜᱼᱚᱭ ᱯᱮ ᱧᱮᱞ ᱠᱮᱫ ᱛᱟᱵᱚᱱᱟ ᱱᱚᱰᱮ ᱚᱴᱳ ᱠᱮᱯᱥᱚᱱ ᱡᱮᱱᱟᱨᱮᱴᱚᱜ ᱠᱟᱱᱟ᱾ ᱟᱯᱮ ᱱᱚᱰᱮ ᱥᱟᱯᱳᱡᱽ ᱟᱯᱮ ᱢᱤᱫᱴᱟᱝ ᱴᱤᱪᱟᱨ ᱠᱟᱱᱟ ᱯᱮ, ᱮᱱᱠᱷᱟᱱ ᱫᱚ ᱱᱚᱰᱮ ᱠᱷᱚᱱ ᱦᱚᱸᱯᱮ ᱯᱟᱲᱦᱟᱣ ᱫᱟᱲᱮᱭᱟᱠᱚᱣᱟ᱾ ᱛᱚ ᱱᱚᱛᱮ ᱨᱮ ᱯᱮᱱ ᱢᱤᱫᱴᱟᱝ ᱪᱤᱱᱦᱟᱹ ᱢᱮᱱᱟᱜᱼᱟ, ᱱᱚᱰᱮ ᱯᱮ ᱯᱟᱲᱦᱟᱣ ᱫᱟᱲᱮᱭᱟᱠᱚᱣᱟ ᱯᱮ, ᱵᱩᱡᱷᱟᱹᱣ ᱫᱟᱲᱮᱭᱟᱠᱚᱣᱟ ᱯᱮ᱾ ᱛᱚ ᱱᱚᱜᱼᱚᱭ ᱱᱟᱦᱟᱜ ᱟᱹᱞᱤᱧ ᱥᱟᱱᱛᱟᱲ ᱛᱮᱞᱤᱧ ᱨᱚᱲ ᱠᱟᱱᱟ ᱟᱨ ᱱᱚᱣᱟ ᱢᱟ ᱱᱟᱦᱟᱜ ᱨᱳᱢᱟᱱ ᱪᱤᱠᱤ ᱛᱮ ᱦᱤᱡᱩᱜ ᱠᱟᱱᱟ, ᱮᱱᱠᱷᱟᱱ ᱩᱠᱩᱨ ᱱᱚᱰᱮ ᱥᱟᱱᱛᱟᱲᱤ ᱵᱷᱟᱥᱟ ᱢᱟᱱᱮ ᱨᱳᱢᱟᱱ ᱪᱤᱠᱤ ᱥᱟᱱᱛᱟᱲᱤ ᱵᱷᱟᱥᱟ᱾ ᱱᱚᱰᱮ ᱩᱠᱩᱨ ᱟᱹᱞᱤᱧ ᱡᱟᱦᱟᱸ ᱞᱮᱠᱟᱞᱤᱧ ᱨᱚᱲ ᱠᱟᱱᱟ ᱚᱱᱠᱟ ᱢᱟ ᱱᱚᱰᱮ ᱱᱟᱦᱟᱜ ᱵᱟᱭ ᱚᱰᱚᱠᱚᱜ ᱠᱟᱱᱟ, ᱱᱚᱰᱮ ᱵᱟᱭ ᱫᱮᱠᱷᱟᱣᱮᱫᱼᱟ᱾ ᱛᱚ ᱱᱚᱰᱮ ᱡᱩᱫᱤ ᱞᱤᱧ ᱢᱮᱱᱟ ᱥᱟᱱᱟᱢ ᱠᱚ ᱥᱟᱹᱜᱩᱱ ᱫᱟᱨᱟᱢ, ᱱᱚᱜᱼᱚ ᱱᱚᱝᱠᱟ ᱦᱤᱡᱩᱜ ᱠᱟᱱᱟ, ᱥᱟᱱᱟᱢ ᱠᱚ ᱥᱟᱭ ᱜᱩᱱᱰᱟᱢ, ᱱᱚᱜᱼᱚ ᱱᱚᱝᱠᱟ ᱦᱤᱡᱩᱜ ᱠᱟᱱᱟ᱾ ᱚᱱᱟ ᱵᱟᱭ ᱜᱟᱱᱚᱜᱼᱟ, ᱚᱱᱟᱛᱮ ᱟᱵᱚ ᱥᱟᱱᱛᱟᱲᱤ ᱯᱟᱹᱨᱥᱤ ᱫᱚ ᱚᱞ ᱪᱤᱠᱤ ᱛᱮᱜᱮ ᱜᱟᱱᱚᱜᱼᱟ, ᱮᱴᱟᱜ ᱪᱤᱠᱤ ᱛᱮᱫᱚ ᱵᱟᱭ ᱜᱟᱱᱚᱜᱼᱟ᱾ ᱛᱚ ᱱᱮᱠᱥᱴ ᱵᱚᱱ ᱧᱮᱞᱟ ᱫᱮᱵᱽᱱᱟᱜᱚᱨᱤ ᱦᱤᱱᱫᱤ ᱯᱟᱹᱨᱥᱤ ᱱᱟᱦᱟᱜ᱾ ᱛᱚ ᱫᱮᱞᱟ ᱵᱚᱱ ᱧᱮᱞ ᱞᱮᱜᱮ᱾ ᱚᱱᱟ ᱫᱚ ᱱᱤᱛᱚᱜ ᱵᱚᱱ ᱮᱠᱡᱤᱴ ᱞᱮᱜᱮ᱾ ᱱᱚᱰᱮ ᱥᱮᱴᱤᱝ ᱜᱮᱵᱚᱱ ᱥᱮᱴᱤᱝᱟ, ᱥᱟᱵᱴᱟᱭᱴᱮᱞ ᱥᱮᱴᱤᱝ ᱱᱚᱜᱼᱚ ᱱᱚᱰᱮ ᱜᱮ ᱱᱟᱦᱟᱜ᱾ ᱱᱚᱣᱟ ᱫᱚ ᱱᱤᱛᱚᱜ ᱫᱚ ᱱᱟᱦᱟᱜ ᱛᱚ ᱱᱚᱜᱼᱚ ᱱᱚᱣᱟ ᱜᱮ ᱱᱟᱦᱟᱜ ᱤᱧ ᱞᱟᱹᱭ ᱟᱯᱮ ᱟᱨ ᱠᱟᱹᱡ ᱱᱚᱣᱟ ᱤᱝᱞᱤᱥ ᱨᱮᱭᱟᱜ᱾ ᱛᱚ ᱱᱚᱰᱮ ᱢᱟ ᱦᱤᱡᱩᱜ ᱠᱟᱱ ᱜᱮᱭᱟ, ᱟᱨᱦᱚᱸ ᱱᱮᱠᱥᱴ ᱤᱭᱟᱹ ᱨᱮᱵᱚᱱ ᱧᱮᱞᱟ᱾ ᱱᱚᱜᱼᱚ ᱱᱚᱰᱮ, "Your time is short, don't waste it. Nothing is impossible, it just needs to be with you. Think before you do, don't think after you do. Think before you do, don't think about after you do." ᱚᱱᱠᱟ ᱱᱟᱦᱟᱜ ᱯᱟᱲᱦᱟᱣ, ᱪᱮᱦᱨᱟ ᱫᱷᱟᱨᱟ ᱵᱚᱱ ᱯᱟᱲᱦᱟᱣ ᱠᱷᱟᱱ ᱫᱚ ᱵᱮᱥ ᱜᱮ ᱚᱰᱚᱠᱚᱜᱼᱟ᱾ ᱡᱟᱦᱟᱸ ᱞᱮᱠᱟ ᱩᱱᱠᱩ ᱱᱟᱦᱟᱜ ᱠᱚ ᱨᱚᱲ ᱠᱟᱱᱟ ᱤᱝᱞᱤᱥ ᱤᱭᱟᱹ ᱵᱟᱞᱟ, ᱚᱱᱠᱟ ᱞᱮᱠᱟ ᱡᱩᱫᱤ ᱱᱚᱣᱟ ᱵᱚᱱ ᱢᱮᱱᱟ, ᱴᱷᱤᱠ ᱴᱷᱤᱠ ᱚᱱᱠᱟ ᱜᱮ ᱚᱰᱚᱠᱚᱜᱼᱟ᱾ He who is happy lives the life. ᱱᱚᱜᱼᱚ ᱱᱚᱝᱠᱟ ᱱᱚᱰᱮ ᱯᱮ ᱧᱮᱞ ᱫᱟᱲᱮᱭᱟᱜᱼᱟ᱾ ᱛᱚ ᱱᱚᱜᱼᱚ ᱱᱚᱝᱠᱟ ᱚᱴᱳ ᱠᱮᱯᱥᱚᱱ ᱯᱮ ᱡᱮᱱᱟᱨᱮᱴ ᱫᱟᱲᱮᱭᱟᱜᱼᱟ᱾ ᱛᱚ ᱱᱚᱰᱮ ᱱᱟᱦᱟᱜ ᱟᱨ ᱫᱚᱦᱲᱟ ᱱᱚᱰᱮ ᱧᱮᱞ ᱛᱟᱵᱚᱱ ᱯᱮ, ᱱᱚᱰᱮ ᱱᱟᱦᱟᱜ ᱦᱤᱱᱫᱤ, ᱱᱚᱰᱮ ᱦᱤᱱᱫᱤ ᱯᱟᱹᱨᱥᱤ᱾ ᱱᱤᱛᱚᱜ ᱫᱚ ᱦᱤᱱᱫᱤ ᱯᱟᱹᱨᱥᱤ ᱵᱚᱱ ᱚᱴᱳ ᱠᱮᱯᱥᱚᱱ ᱵᱚᱱ ᱡᱮᱱᱟᱨᱮᱴᱟ᱾ जो खुश रहता है, वो जिंदगी जीता है। असंभव कुछ भी नहीं है, सिर्फ आपके साथ होने की ज़रूरत है। आपका समय कम है, इसे व्यर्थ न करें। कुछ करने से पहले सोचो, कुछ करने के बाद मत सोचो। कुछ करने से पहले सोचो, कुछ करने के बाद मत सोचो। ᱛᱚ ᱱᱚᱜᱼᱚ ᱱᱚᱝᱠᱟ ᱦᱤᱱᱫᱤ ᱵᱷᱟᱥᱟ ᱦᱚᱸ ᱡᱮᱱᱟᱨᱮᱴᱚᱜᱼᱟ᱾ ᱱᱚᱣᱟ ᱡᱩᱫᱤ ᱥᱟᱱᱛᱟᱲ ᱛᱤᱧ ᱢᱮᱱᱟ, ᱟᱨ ᱱᱚᱰᱮ ᱫᱮᱵᱽᱱᱟᱜᱚᱨᱤ ᱞᱤᱯᱤ ᱛᱮ ᱵᱟᱭ ᱚᱰᱚᱠᱚᱜᱼᱟ ᱴᱷᱤᱠ᱾ ᱛᱚ ᱱᱚᱰᱮ ᱨᱩᱢ ᱨᱮ ᱱᱚᱭᱮᱡᱽ ᱢᱮᱱᱟᱜᱼᱟ, ᱱᱟᱯᱟᱭ ᱫᱷᱟᱨᱟ ᱵᱚᱱ ᱨᱚᱲ ᱠᱷᱟᱱ ᱱᱟᱯᱟᱭ ᱜᱮ ᱦᱤᱡᱩᱜᱼᱟ ᱱᱚᱣᱟ᱾ ᱛᱚ ᱥᱟᱱᱟᱢ ᱠᱚ ᱥᱟᱹᱜᱩᱱ ᱫᱟᱨᱟᱢ᱾ ᱥᱟᱱᱟᱢ ᱠᱚ ᱥᱟᱹᱜᱩᱱ ᱫᱟᱨᱟᱢ᱾ ᱥᱟᱱᱟᱢ ᱠᱚ ᱟᱛᱟᱝ ᱫᱟᱨᱟᱢ ᱮᱵᱷᱮᱱᱴᱮᱠ ᱪᱮᱱᱮᱞ ᱛᱮ᱾ ᱛᱚ ᱚᱱᱠᱟ ᱵᱟᱭ ᱦᱤᱡᱩᱜ ᱠᱟᱱᱟ᱾ ᱛᱚ ᱱᱚᱝᱠᱟ ᱦᱤᱱᱫᱤ ᱛᱮᱫᱚ ᱦᱤᱡᱩᱜᱼᱟ ᱯᱩᱨᱟᱹ᱾ ᱱᱚᱜᱼᱚ ᱱᱚᱰᱮ ᱢᱤᱫᱴᱟᱝ ᱦᱮᱡ ᱞᱮᱱᱟ ᱫᱚ, ᱥᱟᱱᱟᱢ ᱠᱚ ᱥᱟᱹᱜᱩᱱ᱾ ᱱᱚᱜᱼᱚᱭ ᱦᱮᱡ ᱮᱱᱟ ᱥᱚᱱᱚᱢ ᱠᱚ ᱥᱟᱹᱜᱩᱱ᱾ ᱟᱫᱚ ᱚᱱᱟ ᱫᱚᱠᱚ ᱯᱟᱲᱦᱟᱣᱮᱫᱼᱟ ᱥᱟᱱᱟᱢ ᱠᱚ ᱥᱟᱹᱜᱩᱱ, ᱥᱟᱹᱜᱩᱱ᱾ ᱠᱟᱹᱨᱩᱭ ᱥᱤᱭᱳᱜ ᱠᱟᱱᱟ᱾ ᱠᱮᱨᱚᱥᱤᱭᱳ ᱠᱟᱱᱟ, ᱠᱮᱨᱚᱥᱤᱭᱳ ᱠᱟᱱᱟ, ᱱᱚᱜᱼᱚ ᱱᱚᱝᱠᱟ ᱚᱰᱚᱠᱮᱱᱟ᱾ ᱛᱚ ᱚᱱᱟᱛᱮ ᱟᱵᱚ ᱥᱟᱱᱛᱟᱲᱤ ᱯᱟᱹᱨᱥᱤ ᱫᱚ ᱚᱞᱪᱤᱠᱤ ᱛᱮᱜᱮ ᱜᱟᱱᱚᱜᱼᱟ, ᱚᱱᱟ ᱦᱚᱸ ᱵᱟᱹᱭ ᱵᱟᱹᱭᱛᱮ ᱰᱮᱵᱷᱞᱚᱯ ᱦᱩᱭ ᱟᱵᱚᱱᱟ᱾ ᱛᱚ ᱜᱟᱛᱮ ᱠᱚ, ᱱᱚᱣᱟ ᱯᱮ ᱧᱮᱞ ᱠᱮᱫ ᱛᱟᱵᱚᱱᱟ, ᱱᱚᱣᱟ ᱛᱷᱟᱴᱥ AI features. ᱛᱚ ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱡᱩᱫᱤ ᱯᱮ ᱠᱩᱥᱤᱭᱟᱜᱼᱟ, ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱨᱦᱚᱸ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱛᱷᱩᱠᱩᱢ ᱫᱚᱦᱚᱭᱮᱫᱼᱟ᱾ ᱢᱟ ᱛᱚᱵᱮ ᱫᱚ ᱥᱟᱱᱟᱢ ᱠᱚ ᱡᱚᱦᱟᱨ᱾